ᱧᱩ ᱞᱟᱹᱜᱤᱫ ᱠᱷᱟᱱ ᱫᱚ ᱯᱩᱭᱥᱟᱹ ᱠᱚ ᱵᱟᱹᱱᱩᱜ ᱛᱟᱹᱠᱤᱱᱟ, ᱢᱤᱫᱴᱮᱱ ᱜᱟᱱ ᱠᱟᱹᱴᱩᱨᱤ ᱦᱚᱸ ᱵᱟᱹᱠᱤᱱ ᱠᱤᱨᱤᱧ ᱫᱟᱲᱮᱭᱟᱜᱼᱟ᱾ ᱟᱨ ᱟᱡ ᱢᱟ ᱟᱡ ᱥᱟᱦᱟᱱ ᱦᱚᱸ ᱵᱟᱭ ᱤᱫᱤ ᱫᱟᱲᱮᱭᱟᱜᱼᱟ, ᱟᱨ ᱱᱚᱰᱮ ᱥᱟᱦᱟᱱ ᱦᱚᱸ ᱵᱟᱝ ᱢᱟᱜᱚᱜᱚᱜ ᱠᱟᱱᱟ᱾ ᱟᱹᱲᱤᱥ ᱪᱟᱵᱟᱭᱮᱱᱟᱹᱧ᱾ ᱟᱨ ᱟᱞᱮ ᱵᱚᱨᱥᱟ ᱢᱟ ᱵᱚᱨᱥᱟ, ᱩᱱᱤ ᱢᱟ ᱠᱷᱟᱹᱞᱤ ᱦᱮᱨᱮᱞ ᱯᱟᱱᱛᱮ ᱛᱮᱜᱮ ᱫᱤᱱᱮ ᱯᱟᱨᱚᱢᱟ᱾ ᱟᱨ ᱱᱚᱣᱟ ᱥᱟᱦᱟᱱ ᱠᱚᱫᱚ ᱪᱮᱫ ᱮ ᱤᱫᱤᱭᱟ? ᱟᱡ ᱜᱮ ᱫᱟᱠᱟ ᱩᱛᱩ ᱨᱮᱥᱮ ᱵᱟᱲᱟᱭᱟ ᱪᱮᱫ ᱞᱮᱠᱟ ᱵᱩᱡᱷᱟᱹᱜᱼᱟ ᱥᱟᱦᱟᱱ ᱵᱟᱝ ᱠᱟᱛᱮ᱾ ᱚᱱᱟ ᱡᱟᱸᱜᱟ ᱦᱟᱸᱜ ᱠᱚ ᱛᱤᱞᱡᱩ ᱠᱟᱜᱼᱟ ᱟᱨ ᱠᱚ ᱴᱷᱮᱠᱟᱣᱟ ᱦᱟᱸᱜ᱾ ᱢᱟᱴᱷᱟᱜ ᱢᱟᱠᱚ, ᱤᱧ ᱫᱚ ᱟᱫᱚ ᱵᱟᱹᱧ ᱤᱫᱤ ᱵᱟᱲᱟᱭᱟ᱾ ᱦᱟᱯᱮ, ᱤᱧ ᱟᱭᱳ ᱛᱮᱦᱮᱧ ᱫᱚᱧ ᱢᱮᱛᱟᱭ ᱜᱮᱭᱟ, ᱠᱟᱹᱴᱨᱤ ᱠᱤᱨᱤᱧᱟᱹᱧ ᱢᱮ, ᱟᱨ ᱵᱟᱝᱠᱷᱟᱱ ᱫᱚ ᱥᱟᱦᱟᱱ ᱫᱤᱯᱤᱞ ᱠᱚ ᱵᱟᱹᱧ ᱪᱟᱞᱟᱜᱼᱟ᱾ ᱢᱟ ᱴᱷᱩᱠ ᱢᱮ ᱡᱟᱦᱟᱸ᱾ ᱦᱮᱸ? ᱵᱤᱫᱷᱩᱣᱟᱹ ᱞᱚᱠᱷᱚᱱ ᱟᱨᱦᱚᱸ ᱱᱚᱰᱮᱢ ᱫᱟᱹᱲ ᱟᱹᱜᱩ ᱠᱮᱜᱼᱟ? ᱤᱱᱟᱹ ᱦᱤᱞᱳᱜ ᱫᱚ ᱪᱮᱢ ᱦᱤᱲᱤᱧ ᱠᱮᱜᱼᱟ? ᱮ ᱢᱩᱱᱤ, ᱪᱮᱫ ᱤᱧ ᱞᱟᱹᱭᱟᱢᱟ, ᱚᱱᱟ ᱠᱟᱛᱷᱟ ᱵᱟᱹᱧ ᱦᱤᱲᱤᱧ ᱫᱟᱲᱮᱭᱟᱜ ᱠᱟᱱ ᱠᱷᱟᱹᱛᱤᱨ ᱜᱮᱛᱚᱧ ᱫᱟᱹᱲ ᱦᱮᱡ ᱟᱠᱟᱱ᱾ ᱵᱟᱢ ᱦᱤᱲᱤᱧ ᱫᱟᱲᱮᱭᱟᱜ ᱠᱟᱱᱟ? ᱱᱚᱰᱮ ᱤᱧ ᱥᱟᱦᱟᱱ ᱢᱟᱜ ᱛᱤᱧ ᱯᱟᱹᱨᱤᱥᱟᱱ ᱪᱟᱵᱟ ᱟᱠᱟᱫ, ᱟᱨ ᱟᱢ ᱫᱚ ᱜᱚᱴᱟᱢ ᱯᱟᱸᱡᱟ ᱵᱟᱲᱟᱧ ᱠᱟᱱᱟ ᱠᱩᱭᱩᱨ ᱠᱩᱭᱩᱨ᱾ ᱟᱸᱡᱚᱢ ᱢᱮᱥᱮ᱾ ᱪᱮᱫ ᱤᱧ ᱟᱸᱡᱚᱢᱟ ᱢᱟᱥᱮ? ᱟᱫᱚ ᱢᱩᱱᱤ, ᱪᱮᱫ ᱤᱧ ᱞᱟᱹᱭᱟᱢᱟ, ᱤᱱ ᱦᱤᱞᱳᱜᱟᱜ ᱜᱮ ᱵᱟᱹᱧ ᱦᱤᱲᱤᱧ ᱫᱟᱲᱮᱭᱟᱜ ᱠᱟᱱᱟ᱾ ᱤᱧᱤᱧ ᱞᱟᱹᱭᱮᱜᱼᱟ, ᱢᱟᱱᱮ, ᱤᱱ ᱦᱤᱞᱳᱜ ᱠᱷᱚᱱᱟᱜ ᱡᱩᱫᱤ ᱟᱨᱦᱚᱸ ᱵᱟᱹᱲᱛᱤ ᱨᱟᱹᱥᱠᱟᱹᱢ ᱮᱢ ᱫᱟᱲᱮᱭᱟᱹᱧ ᱠᱷᱟᱱ ᱟᱨᱦᱚᱸ ᱟᱹᱰᱤᱧ ᱨᱟᱹᱥᱠᱟᱹ ᱠᱚᱜᱼᱟ᱾ ᱦᱚᱸ, ᱟᱨᱦᱚᱸᱢ ᱨᱟᱹᱥᱠᱟᱹᱜᱼᱟ? ᱦᱳᱭ᱾ ᱮᱱᱟ, ᱤᱱᱟᱹ ᱦᱤᱞᱳᱜ ᱚᱱᱟ ᱢᱤᱫ ᱡᱚᱠᱷᱚᱱ ᱪᱮᱴᱟᱜ ᱠᱮᱫᱮᱭᱟ, ᱤᱱᱟᱹ ᱛᱮᱜᱮ ᱨᱟᱹᱥᱠᱟᱹᱭ ᱵᱩᱡᱷᱟᱹᱣᱮᱜᱼᱟ᱾ ᱱᱤᱛᱚᱜ ᱛᱟᱦᱞᱮ ᱟᱨᱦᱚᱸᱧ ᱛᱷᱤᱭᱟᱹ ᱞᱟᱭ ᱠᱷᱟᱱ ᱟᱨᱚ ᱛᱤᱱᱟᱹᱜ ᱨᱟᱹᱥᱠᱟᱹᱭ ᱵᱩᱡᱷᱟᱹᱣᱟ? ᱦᱟᱯᱮ, ᱱᱩᱭ ᱫᱚ ᱛᱷᱤᱭᱟᱹ ᱦᱚᱪᱚ ᱜᱮ ᱠᱷᱚᱡᱚᱜ ᱠᱟᱱᱟᱭ, ᱤᱱᱟᱹ ᱦᱟᱱᱮ ᱟᱨᱚ ᱨᱟᱹᱥᱠᱟᱹᱭ ᱵᱩᱡᱷᱟᱹᱣᱟ᱾ ᱛᱷᱤᱭᱟᱹ ᱟᱭ ᱜᱮ᱾ ᱨᱟᱹᱥᱠᱟᱹ ᱦᱚᱪᱚ ᱢᱮᱭᱟᱹᱧ ᱛᱚ? ᱦᱳᱭ ᱢᱩᱱᱤ᱾ ᱦᱳᱭ, ᱴᱷᱤᱠ ᱜᱮᱭᱟ ᱛᱚᱵᱮ, ᱤᱧ ᱜᱤᱧ ᱪᱟᱞᱟᱜ ᱠᱟᱱᱟ ᱚᱱᱛᱮ, ᱦᱳᱭ᱾ ᱢᱟ, ᱫᱮᱭᱟᱭ ᱢᱮ ᱤᱧ ᱥᱮᱱ᱾ ᱟᱪᱪᱷᱟ, ᱴᱷᱤᱠ ᱜᱮᱭᱟ᱾ ᱮᱭᱟ, ᱯᱟᱹᱪᱷᱞᱟᱹ ᱥᱮᱱ ᱦᱮᱡ ᱮᱱ ᱫᱚ, ᱚᱦᱚ, ᱥᱟᱢᱱᱟ ᱠᱷᱚᱱ ᱫᱚ ᱞᱟᱡᱟᱜ ᱠᱟᱱᱟ ᱪᱮᱫ ᱪᱚ᱾ ᱦᱚ, ᱴᱷᱤᱠ ᱜᱮᱭᱟ, ᱛᱚᱵᱮ ᱯᱟᱲᱟᱣ ᱠᱮᱜ ᱟᱹᱧ᱾ ᱭᱟ, ᱪᱮᱫ ᱭᱟ ᱱᱚᱣᱟ ᱫᱚ? ᱚᱦᱚ, ᱱᱚᱣᱟ ᱜᱮ ᱞᱟᱹᱭᱟᱹᱧ ᱠᱟᱱᱟ, ᱰᱚᱵᱚᱞ ᱠᱷᱩᱥᱤ ᱫᱚ ᱵᱟ᱾ ᱢᱩᱱᱤ, ᱛᱷᱤᱭᱟᱹ ᱠᱤᱫᱤᱧ ᱫᱚᱢ᱾ ᱦᱳᱭ, ᱟᱢᱮᱢ ᱠᱷᱚᱡᱚᱜ ᱠᱟᱱ ᱫᱚ, ᱟᱨᱤᱧ ᱮᱢᱟᱢᱟ᱾ ᱪᱮᱞᱮ? ᱟᱨᱮᱢ ᱨᱟᱹᱥᱠᱟᱹᱜᱼᱟ ᱥᱮ? ᱮᱢᱟᱢᱟᱹᱧ ᱥᱮ? ᱟᱪᱪᱷᱟ, ᱫᱮᱵᱟ ᱫᱚ ᱟᱫᱚ ᱚᱱᱠᱟ ᱫᱚ ᱪᱮᱫᱟᱜ ᱮᱢ ᱞᱟᱹᱭ ᱟᱫᱮ ᱛᱟᱦᱮᱸᱫ? ᱚᱠᱚᱭ ᱫᱮᱵᱟ? ᱦᱮᱸ, ᱚᱠᱚᱭ ᱫᱮᱵᱟ? ᱭᱟ, ᱤᱧᱤᱡ ᱡᱚᱴᱟᱣ ᱫᱮᱵᱟ᱾ ᱦᱳᱭ, ᱟᱢ ᱜᱮ ᱛᱚᱵᱮ ᱱᱩᱱᱟᱹᱜ ᱮᱢ ᱱᱚᱝᱠᱟᱱᱟ, ᱛᱟᱦᱞᱮ ᱠᱷᱟᱱ ᱟᱢᱤᱡ ᱡᱚᱴᱟᱣ ᱟᱨᱦᱚᱸ ᱛᱤᱱᱟᱹᱜ ᱚᱱᱠᱟᱱᱟ? ᱤᱧᱟᱹᱜ ᱵᱤᱥᱚᱭ ᱠᱟᱛᱮ ᱟᱨᱦᱚᱸ ᱪᱮᱫ ᱠᱚᱭ ᱞᱟᱹᱭᱟᱢ ᱠᱟᱱᱟᱭ? ᱭᱟ, ᱛᱚᱵᱮ ᱵᱟᱝ ᱜᱟᱱᱚᱜ ᱜᱮᱭᱟ᱾ ᱵᱟᱝ ᱜᱟᱱᱚᱜ ᱜᱮᱭᱟ, ᱱᱚᱰᱮᱢ ᱫᱟᱹᱲ ᱟᱹᱜᱩ ᱜᱚᱫ ᱟᱠᱟᱜᱼᱟ᱾ ᱩᱴᱷᱟᱹᱜ ᱢᱮ ᱞᱚᱜᱚᱱ᱾ ᱥᱮ ᱫᱮᱵᱟ ᱫᱚ ᱩᱱᱟᱹᱜ ᱦᱟᱨᱟᱢ ᱡᱟᱫᱟ ᱢᱮᱱᱛᱮ ᱤᱧ ᱫᱚ ᱵᱟᱹᱧ ᱵᱟᱲᱟᱭᱟ᱾ ᱥᱟᱞᱟ ᱤᱧᱤᱡ ᱡᱚᱴᱟᱣ ᱠᱟᱱᱟᱢ ᱠᱤ? ᱭᱟ, ᱤᱧᱤᱡ ᱡᱚᱴᱟᱣ ᱦᱩᱭ ᱠᱟᱛᱮ ᱚᱱᱠᱟᱢ ᱞᱟᱹᱭᱟᱹᱧᱟ? ᱤᱱ ᱦᱤᱞᱳᱜ ᱫᱚ ᱥᱟᱞᱟᱢ ᱨᱟᱹᱥᱠᱟᱹ ᱦᱚᱪᱚ ᱠᱤᱫᱤᱧᱟ, ᱛᱮᱦᱮᱧ ᱫᱚ ᱛᱷᱤᱭᱟᱹᱧ ᱯᱟᱲᱟᱣ ᱠᱮᱜᱼᱟ᱾ ᱟᱫᱚ ᱫᱮᱵᱟ ᱥᱟᱞᱟᱜ ᱫᱚ ᱵᱟᱹᱧ ᱜᱟᱛᱮᱜᱼᱟ᱾ ᱟᱨ ᱵᱟᱹᱧ ᱜᱟᱛᱮᱜ ᱜᱮᱭᱟ᱾ ᱞᱚᱠᱷᱚᱱ ᱫᱟ᱾ ᱟᱢ ᱥᱟᱞᱟᱜ ᱫᱚ ᱵᱟᱹᱧ ᱜᱟᱛᱮᱜᱼᱟ᱾ ᱪᱮᱫᱟᱜ ᱭᱟ? ᱵᱟᱹᱧ ᱜᱟᱛᱮᱜᱼᱟ ᱟᱢ ᱥᱟᱞᱟᱜ ᱫᱚ, ᱟᱫᱚ ᱵᱟᱹᱧ ᱨᱚᱲᱟ ᱟᱢ ᱥᱟᱞᱟᱜ ᱫᱚ᱾ ᱟᱸᱡᱚᱢ ᱞᱮᱢ ᱥᱮ ᱠᱟᱛᱷᱟ᱾ ᱨᱚᱲ ᱦᱚᱸ ᱵᱟᱹᱧ ᱨᱚᱲᱟ ᱟᱢ ᱥᱟᱞᱟᱜ ᱫᱚ, ᱟᱫᱚ ᱵᱟᱹᱧ ᱜᱟᱛᱮᱜᱼᱟ᱾ ᱪᱮᱫᱟᱜ ᱵᱟᱢ ᱜᱟᱛᱮᱜᱼᱟ ᱢᱟ? ᱪᱮᱫᱟᱜ ᱵᱟᱢ ᱜᱟᱛᱮᱜᱼᱟ ᱤᱧ ᱥᱟᱞᱟᱜ ᱫᱚ? ᱤᱱ ᱦᱤᱞᱳᱜ ᱢᱟ ᱟᱹᱰᱤᱢ ᱨᱟᱹᱥᱠᱟᱹ ᱦᱚᱪᱚ ᱠᱤᱫᱤᱧᱟ ᱥᱟᱞᱟ, ᱛᱮᱦᱮᱧ ᱫᱚ ᱫᱟᱞᱤᱧ ᱡᱚᱢ ᱠᱮᱫ ᱫᱚ᱾ ᱭᱟ, ᱟᱢ ᱟᱸᱡᱚᱢ ᱞᱮᱢ᱾ ᱤᱱ ᱦᱤᱞᱳᱜ ᱡᱮ ᱪᱮᱫ ᱠᱟᱛᱷᱟᱧ ᱞᱟᱹᱭᱮᱫ ᱛᱟᱦᱮᱸᱫ, ᱟᱸᱡᱚᱢ ᱯᱩᱨᱟᱹᱣ ᱞᱮᱭᱟ? ᱟᱢ ᱥᱟᱞᱟ ᱱᱟᱥᱮᱱᱟᱜ ᱤᱧ ᱞᱟᱹᱭ ᱠᱮᱭᱟ, ᱟᱢᱟᱜ ᱮᱱᱮᱡ ᱮᱢ ᱪᱷᱩᱴᱟᱹᱣ ᱮᱱᱟ᱾ ᱭᱟ, ᱟᱫᱚᱢ ᱞᱟᱹᱭᱟᱹᱧ ᱠᱟᱱ ᱫᱚ, ᱢᱟᱱᱮ ᱵᱚᱸᱜᱟ ᱞᱮᱠᱟ ᱨᱩᱯ ᱢᱚᱦᱚᱨ ᱛᱟᱭ, ᱢᱟᱱᱮ ᱟᱡᱟᱜ ᱢᱚᱪᱟ ᱠᱷᱚᱱ ᱨᱚᱲ ᱞᱮᱠᱷᱟᱱᱮ ᱯᱩᱨᱟᱹ ᱧᱮᱞᱮ ᱜᱮ ᱡᱚᱨᱚᱜᱼᱟ᱾ ᱭᱟ, ᱞᱚᱠᱷᱚᱱ ᱫᱟ, ᱚᱱᱟ ᱫᱚ ᱤᱧᱟᱜ ᱠᱟᱛᱷᱟᱧ ᱞᱟᱹᱭᱟᱢ ᱠᱟᱱ ᱛᱟᱦᱮᱸᱫ ᱭᱟ᱾ ᱦᱮᱸ, ᱟᱢᱟᱜ ᱠᱟᱛᱷᱟ? ᱦᱳᱭ᱾ ᱭᱟ, ᱯᱚᱴᱟᱣ ᱩᱛᱟᱹᱨ ᱠᱮᱫᱮᱭᱟ ᱟᱫᱚ᱾ ᱯᱚᱴᱟᱣ ᱠᱤᱫᱤᱧ ᱯᱟᱨᱟ᱾ ᱟᱢᱟᱜ ᱠᱟᱛᱷᱟ ᱵᱟᱢ ᱟᱸᱡᱚᱢ ᱯᱩᱨᱟᱹᱣ ᱠᱟᱜ, ᱤᱧ ᱟᱫᱚ᱾ ᱭᱟ, ᱩᱱᱟᱹᱜ ᱵᱮᱤᱢᱟᱱᱟᱢ? ᱪᱮᱫ ᱵᱮᱤᱢᱟᱱ ᱫᱚ? ᱭᱟ, ᱤᱧ ᱵᱟᱠᱷᱨᱟᱧ ᱞᱟᱹᱭᱟᱫ ᱢᱮ ᱠᱷᱟᱱ ᱟᱢ ᱫᱚ ᱟᱢ ᱵᱟᱠᱷᱨᱟᱢ ᱯᱚᱴᱟᱣᱮᱱᱟ? ᱭᱟ, ᱩᱱᱤ ᱢᱩᱱᱤ ᱫᱚ ᱵᱟᱹᱧ ᱯᱚᱴᱟᱣ ᱠᱟᱫᱮᱭᱟ᱾ ᱟᱫᱚ? ᱟᱨ ᱢᱤᱫᱴᱤᱡ ᱭᱟ, ᱵᱚᱨᱥᱟ ᱛᱟᱭ ᱧᱩᱛᱩᱢ᱾ ᱳ, ᱤᱱ ᱦᱤᱞᱳᱜ ᱫᱚ ᱛᱚᱵᱮ ᱩᱱᱤ ᱵᱚᱨᱥᱟ ᱠᱟᱛᱷᱟ ᱜᱮᱢ ᱞᱟᱹᱭᱮᱜᱼᱟ? ᱦᱳᱭ, ᱵᱚᱨᱥᱟ ᱠᱟᱛᱷᱟ ᱜᱤᱧ ᱞᱟᱹᱭᱮᱫ ᱛᱟᱦᱮᱸᱫ ᱩᱱ ᱦᱤᱞᱳᱜ ᱫᱚ᱾ ᱠᱟᱛᱷᱟ ᱜᱮ, ᱡᱟᱦᱟᱸ ᱛᱤᱨᱮ ᱠᱟᱛᱷᱟ ᱜᱮ ᱵᱟᱢ ᱟᱸᱡᱚᱢ ᱯᱩᱨᱟᱹᱣᱟ᱾ ᱭᱟ, ᱵᱟᱝᱟ, ᱤᱧ ᱩᱱᱟᱹᱜ ᱡᱮ ᱩᱱᱟᱹᱜ ᱨᱟᱹᱥᱠᱟᱹ ᱠᱟᱛᱷᱟᱢ ᱞᱟᱹᱭ ᱟᱹᱫᱤᱧᱟ, ᱦᱳᱭ, ᱦᱮᱸ? ᱯᱩᱨᱟᱹᱧ ᱮᱠᱥᱟᱭᱴᱮᱰ ᱮᱱᱟ, ᱵᱟᱰᱟᱭ ᱠᱮᱜᱼᱟᱢ? ᱯᱩᱨᱟᱹ ᱮᱠᱥᱟᱭᱴᱮᱰ ᱛᱮ ᱱᱚᱝᱠᱟ ᱨᱟᱹᱥᱠᱟᱹᱧ ᱵᱩᱡᱷᱟᱹᱣ ᱠᱮᱫ ᱫᱚ, ᱚᱱᱟ ᱵᱟᱹᱧ ᱠᱚᱱᱴᱨᱳᱞ ᱫᱟᱲᱮᱭᱟᱜ ᱛᱮ ᱱᱚᱝᱠᱟᱧ ᱦᱤᱞᱟᱹᱣ ᱩᱛᱟᱹᱨ ᱮᱱᱟ, ᱵᱟᱰᱟᱭ ᱠᱮᱜᱼᱟᱢ? ᱦᱤᱞᱟᱹᱣ ᱩᱛᱟᱹᱨ ᱮᱱᱟ? ᱦᱳᱭ᱾ ᱟᱪᱪᱷᱟ, ᱧᱟᱢ ᱵᱟᱲᱟ ᱞᱮᱫᱮᱭᱟᱢ ᱥᱮ ᱵᱟᱝ ᱟᱫᱚ ᱢᱩᱱᱤ? ᱭᱟ, ᱩᱱᱤᱭᱟᱜ ᱠᱟᱛᱷᱟ ᱪᱮᱫ ᱤᱧ ᱞᱟᱹᱭᱟ ᱢᱟ, ᱛᱮᱦᱮᱧ ᱤᱧ ᱪᱟᱞᱟᱣ ᱞᱮᱱᱟ, ᱤᱧ ᱫᱩᱧ ᱞᱟᱹᱭᱟ ᱪᱮᱫ ᱪᱚᱝ ᱩᱱᱤᱭᱟᱜ ᱠᱟᱛᱷᱟ ᱜᱮᱢ ᱞᱟᱹᱭ ᱠᱟᱣᱫᱤᱧᱟ᱾ ᱭᱟ, ᱦᱟᱱᱮ ᱦᱤᱞᱳᱜ ᱢᱟᱭ ᱪᱮᱴᱟᱜ ᱞᱤᱫᱤᱧᱟ᱾ ᱭᱟ, ᱛᱮᱦᱮᱧ ᱢᱟ ᱜᱩᱭᱴᱷᱟᱹ ᱠᱤᱫᱤᱧ ᱫᱮ᱾ ᱜᱩᱭᱴᱷᱟᱹ ᱠᱮᱫ ᱢᱮ? ᱦᱮᱸ᱾ ᱥᱟᱞᱟ, ᱟᱢ ᱢᱟ, ᱟᱢ ᱜᱮ ᱤᱭᱟᱹ ᱛᱟᱞᱟᱝ, ᱠᱷᱟᱨᱟᱯ ᱧᱚᱜ ᱜᱮ ᱛᱟᱞᱟᱝ᱾ ᱭᱟ, ᱟᱢ ᱟᱸᱡᱚᱢ ᱢᱮ᱾ ᱟᱫᱚ ᱟᱢ ᱤᱧ ᱵᱟᱠᱷᱨᱟ ᱥᱮᱴᱤᱝ ᱤᱧ ᱵᱷᱮᱡᱟ ᱞᱮᱫ ᱢᱮᱭᱟ, ᱟᱫᱚ ᱟᱢ ᱫᱚ ᱟᱢᱮᱢ ᱥᱮᱴᱤᱝ ᱠᱟᱣᱱᱟ, ᱚᱱᱟ ᱫᱚ ᱵᱟᱢ ᱞᱟᱹᱭᱟᱹᱧ ᱠᱟᱱᱟ᱾ ᱭᱟ, ᱟᱢ ᱵᱟᱠᱷᱨᱟ ᱦᱚᱸᱞᱟᱝ ᱥᱮᱴᱤᱝᱟ, ᱢᱟ ᱠᱟᱹᱴᱤᱡ ᱫᱷᱳᱨᱡᱚ ᱫᱷᱚᱨᱟᱣ ᱢᱮ᱾ ᱩᱱᱤ ᱵᱚᱨᱥᱟ ᱱᱟ ᱤᱧ ᱨᱚᱯᱚᱲ ᱠᱟᱱ ᱫᱚ᱾ ᱩᱱᱤᱧ ᱢᱮᱛᱟᱭᱟ, ᱟᱢ ᱩᱱᱤ ᱢᱩᱱᱤ ᱥᱟᱞᱟᱜ ᱨᱚᱯᱚᱲ ᱦᱚᱪᱚ ᱢᱮᱭᱟ᱾ ᱩᱱᱤ ᱡᱮ ᱨᱟᱹᱜᱤᱜ ᱠᱟᱱ ᱫᱚ, ᱛᱤᱱᱟᱹᱜ ᱮ ᱨᱟᱹᱜᱤᱜ ᱠᱟᱱᱟ, ᱤᱱᱟᱹ ᱜᱮ ᱱᱟᱦᱟᱜ ᱟᱨᱦᱚᱸ ᱵᱷᱤᱛᱤᱨ ᱛᱮᱫᱚ ᱵᱮᱥᱟᱭ, ᱢᱟᱱᱮ ᱥᱟᱱᱛᱚᱜᱼᱟᱭ᱾ ᱩᱱᱟᱹᱜ ᱮ ᱥᱟᱱᱛᱚᱜᱼᱟ? ᱦᱚᱸ, ᱟᱢ ᱠᱷᱟᱹᱞᱤ ᱛᱟᱺᱜᱤ ᱢᱮ, ᱤᱧ ᱱᱟᱦᱟᱜ ᱤᱧ ᱪᱟᱞᱟᱜ ᱠᱟᱱᱟ, ᱩᱱᱤ ᱵᱚᱨᱥᱟ ᱱᱟᱦᱟᱜ ᱤᱧ ᱞᱟᱹᱭᱟᱭᱟ, ᱟᱹᱵᱤᱱ ᱢᱤᱫ ᱫᱤᱱ ᱵᱟ ᱢᱤᱫ ᱫᱤᱱ ᱢᱤᱫ ᱴᱷᱮᱱ ᱦᱚᱪᱚ ᱟᱵᱤᱱᱟᱞᱤᱧ᱾ ᱱᱤᱦᱟᱹᱛᱤ ᱚᱱᱟ ᱫᱚ᱾ ᱟᱪᱪᱷᱟ, ᱴᱷᱤᱠ ᱜᱮᱭᱟ ᱛᱚᱵᱮ᱾ ᱪᱚᱞᱚ, ᱦᱚᱸ᱾ ᱦᱤᱡᱩᱜ᱾ ᱵᱚᱨᱥᱟ, ᱛᱤᱨᱮᱢ ᱥᱮᱴᱮᱨ ᱟᱠᱟᱱᱟ? ᱟᱨᱮ ᱦᱤᱡᱩᱜ ᱠᱟᱱ ᱛᱟᱦᱮᱱᱤᱧ, ᱦᱚᱨ ᱨᱮ ᱢᱤᱫᱴᱤᱡ ᱡᱚᱴᱟᱣ ᱜᱤᱫᱽᱨᱟᱹ ᱯᱟᱨᱟᱧ ᱧᱟᱢ ᱠᱮᱫᱮᱭᱟ, ᱩᱱᱤ ᱥᱟᱞᱟᱜ᱾ ᱟᱢ ᱫᱚ ᱥᱚᱵ ᱥᱚᱢᱚᱭ ᱜᱮ ᱡᱚᱴᱟᱣ ᱠᱚᱢ ᱧᱟᱢ ᱠᱚᱣᱟ᱾ ᱟᱨᱮ ᱵᱟᱝᱟ, ᱩᱱᱤ ᱥᱟᱞᱟᱜ ᱫᱚ ᱛᱤᱥ ᱦᱚᱸ ᱵᱟᱹᱧ ᱧᱟᱯᱟᱢ ᱵᱟᱲᱟ ᱠᱟᱱ ᱛᱟᱦᱮᱸᱫ, ᱯᱷᱟᱥᱴ ᱴᱟᱭᱤᱢ ᱩᱱᱤ ᱥᱟᱞᱟᱜ ᱜᱤᱧ ᱧᱟᱯᱟᱢ ᱠᱟᱱᱟ᱾ ᱪᱮᱫ ᱮᱢ ᱨᱚᱯᱚᱲᱮᱱᱟ ᱩᱱᱤ ᱥᱟᱞᱟᱜ ᱢᱟᱥᱮ? ᱠᱩᱞᱤᱧ ᱠᱟᱱᱟ᱾ ᱵᱟᱢ ᱵᱩᱡᱷᱟᱹᱣ ᱛᱟᱦᱮᱸᱫ, ᱤᱧ ᱱᱚᱰᱮᱢ ᱛᱟᱺᱜᱤ ᱦᱚᱪᱚ ᱠᱟᱹᱫᱤᱧ ᱫᱚ᱾ ᱟᱨᱮ ᱩᱱᱠᱩ ᱛᱟᱺᱜᱤ ᱫᱚ ᱵᱟᱝ, ᱟᱫᱚ ᱨᱚᱯᱚᱲ ᱧᱚᱜ ᱮᱱᱟᱞᱤᱧ, ᱦᱮᱡ ᱥᱮᱴᱮᱨᱮᱱ ᱜᱮ, ᱟᱫᱚ ᱵᱟᱹᱧ ᱥᱮᱴᱮᱨ ᱠᱟᱱᱟ ᱥᱮ ᱪᱮᱫ? ᱟᱸᱡᱚᱢ ᱢᱮᱥᱮ ᱫᱮᱣᱟ᱾ ᱦᱮᱸ᱾ ᱥᱮᱛᱟᱜ ᱛᱤᱠᱤᱱ ᱛᱟᱨᱟᱥᱤᱧ ᱩᱭᱦᱟᱹᱨ ᱢᱤᱭᱟᱹᱧ ᱥᱟᱨᱟᱫᱤᱱ, ᱢᱤᱫ ᱵᱮᱲᱟ ᱵᱟᱹᱧ ᱧᱮᱞ ᱞᱟᱢ ᱠᱷᱟᱡ ᱵᱮᱥ ᱜᱮ ᱵᱟᱹᱧ ᱵᱩᱡᱷᱟᱹᱣᱟ ᱤᱧ᱾ ᱤᱧᱤᱡ ᱢᱤᱫᱴᱤᱡ ᱢᱮᱱᱟᱭᱟ ᱡᱚᱴᱟᱣ, ᱥᱟᱱᱟᱭᱮ ᱠᱟᱱᱟ ᱟᱢ ᱫᱚᱭ ᱯᱚᱴᱟᱣ᱾ ᱤᱧ ᱫᱚ ᱟᱭᱟᱜ ᱠᱟᱛᱷᱟ ᱤᱧ ᱫᱚ ᱪᱤᱠᱟᱹᱧ ᱞᱟᱹᱭᱟ? ᱵᱟᱹᱧ ᱵᱟᱲᱟᱭᱟ ᱟᱭᱟᱜ ᱢᱚᱱᱮ ᱨᱮ ᱚᱠᱚᱭ ᱢᱮᱱᱟᱭᱟ᱾ ᱤᱧᱤᱡ ᱡᱚᱴᱟᱣ ᱫᱚ ᱥᱟᱹᱨᱤ ᱫᱩᱞᱟᱹᱲ ᱠᱟᱱᱟ, ᱟᱞᱚᱢ ᱢᱟᱱᱟᱭᱟ ᱜᱚ, ᱢᱤᱫ ᱫᱷᱟᱣ ᱞᱟᱝ ᱧᱟᱯᱟᱢ ᱠᱤᱱᱟ᱾ ᱟᱢᱟᱜ ᱛᱤᱱᱟᱹᱜ ᱯᱟᱹᱛᱭᱟᱹᱣ ᱢᱮᱱᱟᱜᱼᱟ ᱟᱢᱤᱡ ᱡᱚᱴᱟᱣ ᱪᱮᱛᱟᱱ ᱨᱮ, ᱚᱱᱟ ᱠᱷᱚᱱ ᱵᱟᱹᱲᱛᱤ ᱯᱟᱹᱛᱭᱟᱹᱣ ᱤᱧᱟᱹᱜ ᱢᱮᱱᱟᱜᱼᱟ ᱟᱢ ᱪᱮᱛᱟᱱ ᱨᱮ᱾ ᱚ, ᱴᱷᱤᱠ ᱜᱮᱭᱟ ᱛᱚᱵᱮ᱾ ᱛᱚᱵᱮ ᱜᱟᱯᱟ ᱜᱮᱞᱟᱝ ᱧᱟᱯᱟᱢ ᱠᱤᱱᱟ ᱱᱚᱰᱮ᱾ ᱦᱳᱭ ᱛᱚᱵᱮ ᱫᱮ᱾ ᱦᱮᱸ? ᱦᱳᱭ ᱛᱚᱵᱮ, ᱦᱳᱭ᱾ ᱮ ᱵᱚᱨᱥᱟ, ᱚᱠᱟᱛᱮᱢ ᱤᱫᱤᱧ ᱠᱟᱱᱟ? ᱤᱫᱤ ᱪᱚ ᱥᱮ, ᱪᱟᱞᱟᱣ ᱢᱟᱲᱟᱝ ᱞᱮᱱ ᱢᱮ, ᱛᱟᱭᱚᱢ ᱛᱮ ᱦᱟᱸᱜ ᱤᱧ ᱞᱟᱹᱭ ᱟᱢᱟ᱾ ᱚᱠᱟᱛᱮᱢ ᱤᱫᱤᱧ ᱠᱟᱱᱟ, ᱚᱱᱟ ᱢᱟᱲᱟᱝ ᱞᱟᱹᱭ ᱞᱟᱦᱟᱧ ᱢᱮ᱾ ᱞᱚᱠᱷᱚᱱ ᱫᱟ ᱴᱷᱮᱡ ᱤᱫᱤᱧ᱾ ᱞᱚᱠᱷᱚᱱ ᱫᱟ ᱴᱷᱮᱡ? ᱩᱱᱤ ᱡᱚᱸᱫᱽᱨᱟ ᱨᱟᱯᱟᱜ ᱞᱚᱠᱷᱚᱱ ᱴᱷᱮᱡ? ᱤᱧ ᱫᱚ ᱨᱟᱹᱜᱤ ᱜᱮ ᱥᱮᱢ ᱨᱟᱹᱜᱤᱭᱟᱭ ᱠᱟᱱᱟ, ᱵᱟᱭ ᱚᱱᱠᱟᱱᱟ᱾ ᱦᱮᱸ ᱛᱚ, ᱩᱱᱤ ᱡᱚᱸᱫᱽᱨᱟ ᱜᱮᱭᱟ, ᱩᱱᱤ ᱤᱧ ᱫᱚ ᱵᱟᱹᱧ ᱪᱟᱞᱟᱜᱼᱟ, ᱵᱮᱥ ᱜᱮᱭᱟᱭ᱾ ᱵᱟᱹᱧ ᱪᱟᱞᱟᱣ ᱵᱟᱲᱟᱜ ᱠᱟᱱᱟ᱾ ᱪᱚᱞᱚ, ᱢᱤᱫ ᱰᱚᱸᱰᱮᱠ ᱨᱮᱦᱚᱸ ᱞᱟᱝ ᱦᱮᱱᱟᱝ ᱠᱷᱚᱱᱟᱜ ᱚᱱᱟ ᱢᱤᱫᱴᱟᱝ ᱠᱟᱛᱷᱟ ᱜᱮᱢ ᱵᱩᱡᱷᱟᱹᱣᱟᱹᱧ ᱠᱟᱱᱟ, ᱤᱧ ᱠᱚᱫᱚᱧ ᱵᱟᱝ, ᱵᱟᱹᱧ ᱪᱟᱞᱟᱜᱼᱟ᱾ ᱵᱟᱝ, ᱤᱧ ᱫᱚ ᱵᱟᱹᱧ ᱪᱟᱞᱟᱜᱼᱟ᱾ ᱵᱟᱹᱧ ᱪᱟᱞᱟᱜᱼᱟ ᱤᱧ ᱫᱚ᱾ ᱵᱮᱥ ᱜᱮᱭᱟᱭ᱾ ᱮᱱᱟᱝ ᱚᱱᱟ ᱠᱚᱢ ᱡᱚᱵᱚᱨᱤᱧ ᱠᱟᱱᱟ, ᱵᱟᱹᱧ ᱪᱟᱞᱟᱜᱼᱟ ᱵᱟᱝᱠᱷᱟᱱ᱾ ᱤᱧ ᱫᱚ ᱵᱟᱹᱧ ᱪᱟᱞᱟᱜᱼᱟ, ᱟᱢ ᱫᱚ ᱪᱮᱫᱟᱜ ᱢᱟᱥᱮᱢ ᱡᱚᱵᱚᱨ ᱡᱚᱥᱛᱤᱧ ᱠᱟᱱᱟ? ᱫᱩᱞᱟᱹᱲ ᱨᱮᱫᱚ ᱦᱚᱲ ᱠᱚ ᱯᱟᱜᱚᱞᱚᱜᱼᱟ ᱢᱮᱱᱛᱮ ᱟᱸᱡᱚᱢ ᱞᱮᱜ ᱟᱹᱧ ᱦᱚᱲᱟᱜ ᱢᱚᱪᱟ ᱨᱮ᱾ ᱵᱟᱰᱟᱭ ᱠᱮᱜᱼᱟᱹᱧ ᱛᱮᱦᱮᱧ ᱥᱟᱹᱨᱤ ᱜᱮᱭᱟ ᱢᱮᱱᱛᱮ, ᱯᱟᱜᱚᱞ ᱮᱱᱟᱹᱧ ᱚᱦᱟᱭ ᱵᱟᱪᱷᱟᱨᱮ᱾ ᱫᱩᱞᱟᱹᱲ ᱫᱚ ᱫᱩᱞᱟᱹᱲ ᱛᱮ ᱵᱚᱫᱚᱞᱚᱜᱼᱟ ᱢᱮᱱᱛᱮ, ᱵᱟᱰᱟᱭ ᱠᱮᱜᱼᱟᱹᱧ ᱛᱟᱭᱚᱢ ᱛᱟᱭᱚᱢ ᱛᱮ᱾ ᱵᱟᱝᱟ ᱵᱟᱝᱟ ᱛᱮᱜᱮ ᱫᱩᱞᱟᱹᱲ ᱨᱮᱧ ᱡᱷᱟᱹᱞᱤᱭᱮᱱᱟ, ᱪᱷᱩᱰᱟᱹᱨᱚᱜ ᱟᱹᱧ ᱪᱤᱠᱟᱹᱛᱮ? ᱫᱩᱞᱟᱹᱲ ᱨᱮᱱᱟᱜ ᱵᱤᱡᱽᱞᱤ ᱵᱟᱹᱛᱤ ᱡᱩᱞᱩᱜ ᱫᱷᱟᱯ ᱫᱷᱩᱯ, ᱥᱟᱨᱟ ᱜᱷᱟᱹᱲᱤ ᱧᱮᱧᱮᱞ ᱥᱟᱱᱟᱧ ᱟᱢᱟᱜ ᱢᱩᱴᱷᱟᱹᱱ ᱨᱩᱯ᱾ ᱢᱚᱱᱮ ᱛᱮᱢᱟᱧ ᱵᱤᱰᱟᱹᱣ ᱞᱮᱫ ᱢᱮ, ᱩᱠᱩ ᱩᱠᱩ ᱛᱮᱧ ᱨᱤᱡᱷᱟᱹᱣ ᱞᱮᱫ ᱢᱮ᱾ ᱦᱤᱡᱩᱜ ᱢᱮ ᱫᱮᱞᱟ, ᱛᱤᱨᱮ ᱥᱟᱵᱮᱧ ᱢᱮ, ᱡᱟᱭᱡᱩᱜᱽ ᱞᱟᱹᱜᱤᱫ ᱟᱯᱱᱟᱨ ᱥᱟᱹᱨᱤᱧ ᱢᱮ᱾ ᱱᱤᱛ ᱮᱱᱟᱢ ᱵᱩᱡᱷᱟᱹᱣ ᱠᱮᱜᱼᱟ ᱫᱩᱞᱟᱹᱲ ᱨᱮᱱᱟᱜ ᱢᱟᱱᱮ, ᱛᱤᱥ ᱠᱷᱚᱱᱮ ᱨᱟᱜᱮᱜᱼᱟ ᱤᱧᱟᱜ ᱯᱟᱜᱽᱞᱟ ᱢᱚᱱᱮ᱾ ᱢᱟᱲᱟᱝ ᱠᱷᱚᱱᱤᱧ ᱵᱟᱰᱟᱭ ᱜᱮᱭᱟ ᱫᱩᱞᱟᱹᱲ ᱨᱮᱱᱟᱜ ᱢᱟᱱᱮ, ᱛᱤᱥ ᱦᱚᱸ ᱟᱫᱚ ᱵᱟᱭ ᱨᱟᱜᱟ ᱟᱢᱟᱜ ᱯᱟᱜᱽᱞᱟ ᱢᱚᱱᱮ᱾